ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱥᱟᱱᱛᱟᱞᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱚᱧᱪᱤᱛᱟ᱾ ᱛᱮᱦᱮᱧᱟᱜ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱟᱹᱰᱤ ᱫᱩᱠ ᱨᱮᱭᱟᱜ ᱠᱷᱚᱵᱚᱨ, ᱯᱟᱨᱚᱢᱮᱱ 21 ᱡᱟᱱᱩᱣᱟᱨᱤ ᱦᱤᱞᱳᱜ ᱟᱥᱟᱢ ᱯᱚᱱᱚᱛ All Adivasi Students Association of Assam Gossaigaon ᱟᱧᱪᱚᱞᱤᱠ committee ᱨᱮᱱ ᱢᱟᱨᱮᱱ ᱥᱩᱛᱨᱮᱛ ᱦᱚᱯᱟ ᱢᱟᱱᱰᱤ ᱫᱚ ᱡᱟᱭᱡᱩᱜᱽ ᱱᱚᱣᱟ ᱫᱷᱩᱲᱤ ᱫᱷᱟᱹᱨᱛᱤ ᱵᱟᱹᱜᱤ ᱦᱚᱴᱚ ᱟᱫᱟ᱾ ᱟᱭᱟᱜ ᱡᱟᱱᱟᱢ ᱟᱛᱳ ᱵᱟᱝᱞᱟᱵᱟᱲᱤ ᱨᱮ ᱴᱟᱴᱠᱟ ᱵᱞᱟᱰ ᱯᱨᱮᱥᱟᱨ ᱵᱟᱹᱲᱛᱤᱭᱮᱱ ᱛᱟᱭ ᱠᱷᱟᱱ ᱩᱥᱟᱹᱨᱟ ᱜᱚᱸᱥᱟᱭᱜᱟᱸᱣ ᱦᱟᱵᱨᱩᱵᱤᱞ RNB civil ᱦᱟᱥᱯᱟᱛᱟᱞ ᱛᱮᱠᱚ ᱤᱫᱤ ᱞᱮᱫᱮᱭᱟ᱾ ᱢᱮᱱᱠᱷᱟᱱ ᱚᱸᱰᱮ ᱟᱹᱰᱤ ᱵᱟᱹᱲᱤᱡ ᱚᱵᱚᱥᱛᱟ ᱠᱷᱟᱹᱛᱤᱨ ᱠᱳᱠᱲᱟᱡᱷᱟᱲ ᱡᱮᱞᱟ RNB civil ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱢᱮᱱᱠᱷᱟᱱ ᱡᱤᱣᱤ ᱫᱚ ᱵᱟᱝ ᱨᱩᱣᱟᱹᱲ ᱞᱮᱱ ᱛᱟᱭᱟ᱾ ᱜᱩᱨᱚᱜ ᱚᱠᱛᱮ ᱟᱭᱟᱜ ᱩᱢᱮᱨ ᱦᱩᱭ ᱞᱮᱱ ᱛᱟᱭᱟ 45 ᱥᱮᱨᱢᱟ᱾ ᱩᱱᱤ ᱫᱚ ᱟᱡᱨᱮᱱ ᱚᱲᱟᱜ ᱮᱨᱟ ᱥᱟᱶᱛᱮ ᱢᱤᱫ ᱠᱚᱲᱟ ᱜᱤᱫᱟᱹᱨ ᱮ ᱵᱟᱹᱜᱤ ᱦᱚᱴᱚᱣᱟᱫ ᱠᱤᱱᱟ᱾ ᱟᱹᱫᱤᱵᱟᱹᱥᱤ ᱯᱟᱹᱴᱷᱩᱣᱟᱹ ᱜᱟᱶᱛᱟ ᱨᱮ 15 ᱥᱮᱨᱢᱟ ᱥᱩᱛᱨᱮᱛ ᱞᱮᱠᱟᱛᱮᱭ ᱠᱟᱹᱢᱤ ᱟᱠᱟᱫᱟ᱾ ᱡᱟᱹᱛᱤ ᱥᱟᱶᱛᱟ ᱞᱟᱹᱜᱤᱫ ᱟᱹᱰᱤ ᱜᱟᱱ ᱫᱟᱭᱟ ᱫᱚᱨᱚᱫ ᱛᱟᱦᱮᱸ ᱠᱟᱱ ᱛᱟᱭᱟ᱾ ᱩᱱᱤᱭᱟᱜ ᱜᱩᱨᱚᱜ ᱨᱮ ᱟᱭᱟᱜ ᱜᱚᱡ ᱦᱚᱲᱢᱚ ᱦᱟᱥᱟᱣᱟᱭ ᱞᱟᱹᱜᱤᱫ ᱟᱭᱢᱟ ᱜᱟᱶᱛᱟ ᱨᱮᱱ ᱦᱚᱲ ᱠᱚ ᱥᱮᱞᱮᱫ ᱞᱮᱱ ᱛᱟᱦᱮᱸ ᱠᱟᱱᱟ᱾ ᱚᱞ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱨᱮᱱ ᱥᱚᱦᱮᱫ ᱥᱩᱛᱨᱮᱛ ᱢᱟᱱᱚᱛᱟᱱ ᱚᱢᱨᱤᱥ ᱦᱮᱢᱵᱨᱚᱢ ᱥᱟᱶᱛᱮ ᱠᱩᱸᱣᱟᱨ ᱢᱟᱨᱰᱤ, ᱨᱟᱡᱩ ᱴᱤᱜᱜᱟ, ᱵᱤᱡᱚᱭ ᱥᱤᱝ, ᱵᱤᱢᱚᱞ ᱥᱚᱨᱮᱱ ᱥᱟᱶᱛᱮ ᱟᱭᱢᱟ ᱢᱟᱱᱚᱛᱟᱱ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱟᱹᱫᱤᱵᱟᱹᱥᱤ ᱯᱟᱹᱴᱷᱩᱣᱟᱹ ᱥᱟᱶᱛᱟ ᱨᱮᱱ ᱢᱤᱫ ᱟᱹᱭᱩᱨᱤᱭᱟᱹ ᱛᱟᱦᱮᱸ ᱠᱟᱱᱟ, ᱜᱚᱥᱟᱭᱜᱟᱸᱣ ᱞᱟᱛᱟᱨ ᱨᱮᱱ ᱢᱤᱫ ᱢᱟᱹᱡᱷᱤ ᱛᱟᱦᱮᱸ ᱠᱟᱱᱟ᱾ ᱩᱱᱤ ᱟᱪᱠᱟ ᱜᱮ ᱵᱮᱸᱰᱟᱣ ᱮᱱᱟᱭ᱾ ᱟᱯᱮ ᱥᱟᱶᱛᱟ ᱥᱮᱫ ᱠᱷᱚᱱ ᱱᱚᱣᱟ ᱵᱤᱥᱚᱭ ᱛᱮ ᱪᱮᱫ ᱯᱮ ᱢᱮᱱ ᱠᱮᱭᱟ? ᱦᱚᱯᱟ ᱢᱟᱨᱰᱤ ᱫᱚ ᱜᱚᱥᱟᱭᱜᱟᱸᱣ ᱟᱧᱪᱚᱞᱤᱠ ᱠᱚᱢᱤᱴᱤ ᱨᱮᱱ 15 ᱵᱚᱪᱷᱚᱨ ᱟᱹᱫᱤᱵᱟᱹᱥᱤ ᱪᱷᱟᱛᱨᱚ ᱥᱚᱱᱛᱷᱟ ᱨᱮᱱ ᱯᱨᱮᱥᱤᱰᱮᱱᱴ ᱮ ᱛᱟᱦᱮᱸ ᱠᱟᱱᱟ, ᱚᱨᱛᱷᱟᱛ ᱢᱟᱹᱡᱷᱤ ᱦᱟᱲᱟᱢ᱾ ᱟᱨ ᱵᱟᱨ ᱵᱚᱪᱷᱚᱨ ᱞᱟᱦᱟᱨᱮ, ᱢᱤᱫ ᱵᱚᱪᱷᱚᱨ ᱞᱟᱦᱟᱨᱮ ᱟᱞᱮ ᱫᱚᱞᱮ ᱚᱱᱟ ᱠᱚᱢᱤᱴᱤ ᱞᱮ ᱯᱷᱮᱨᱟᱣ ᱞᱮᱫᱟ᱾ ᱟᱨ ᱩᱱᱤ ᱫᱚ ᱟᱞᱮᱨᱮᱱ ᱥᱚᱞᱦᱟᱭᱤᱡ ᱢᱟᱦᱟᱥᱚᱭ ᱛᱟᱦᱮᱸ ᱠᱟᱱᱟ ᱜᱚᱥᱟᱭᱜᱟᱸᱣ ᱟᱥᱟ ᱟᱧᱪᱚᱞᱤᱠ ᱠᱚᱢᱤᱴᱤ ᱨᱮᱱ᱾ ᱩᱱᱤ ᱛᱮᱦᱮᱧ ᱚᱠᱟᱴᱟᱜ ᱟᱭᱟᱜ ᱥᱴᱨᱳᱠ ᱦᱩᱭᱮᱱ, ᱚᱱᱟ ᱫᱚ ᱵᱷᱟᱵᱽᱱᱟᱡᱚᱱᱚᱠ ᱠᱟᱛᱷᱟ, ᱦᱚᱴᱟᱛ ᱦᱩᱭᱱᱟ᱾ ᱚᱱᱟᱛᱮ ᱟᱭᱟᱜ ᱚᱠᱟᱞ ᱵᱟᱹᱲᱤᱡ ᱮᱱ, ᱟᱭᱟᱜ ᱵᱟᱹᱲᱤᱡ ᱪᱟᱞᱟᱣ ᱮᱱᱟ, ᱚᱱᱟ ᱞᱟᱹᱜᱤᱫ ᱛᱮ ᱮᱠᱮᱱ ᱟᱥᱟ ᱨᱮᱱ ᱫᱚ ᱵᱟᱝ, ᱟᱰᱮ ᱯᱟᱥᱮ ᱨᱮᱱ ᱛᱤᱱᱟᱹᱜ ᱨᱟᱭᱤᱥ ᱠᱚ, ᱵᱤᱵᱷᱤᱱᱱᱚ ᱡᱟᱹᱛᱤ ᱡᱚᱱᱚᱜᱳᱥᱴᱤ ᱨᱮᱱ ᱨᱟᱭᱤᱥ ᱠᱚ ᱟᱹᱰᱤ ᱟᱸᱴ ᱠᱚ ᱵᱷᱟᱵᱽᱱᱟᱭᱮᱱᱟ᱾ ᱩᱱᱤᱭᱟᱜ ᱚᱠᱟᱞ ᱢᱨᱤᱛᱛᱩ, ᱚᱠᱟᱞ ᱜᱚᱡ, ᱠᱚᱢ ᱥᱚᱢᱚᱭ ᱵᱷᱤᱛᱤᱨ ᱨᱮ ᱩᱱᱤ ᱡᱮ 45 ᱵᱚᱪᱷᱚᱨ ᱵᱚᱭᱚᱥ ᱛᱟᱦᱮᱸ ᱠᱟᱱ ᱛᱟᱭᱟ, ᱚᱱᱟᱛᱮ ᱡᱚᱛᱚ ᱦᱚᱲ ᱠᱚ ᱵᱷᱟᱵᱽᱱᱟᱭᱮᱱ ᱛᱮ ᱟᱞᱮ ᱟᱥᱟ ᱨᱮᱱ ᱦᱚᱸ ᱡᱚᱛᱚ ᱦᱚᱲᱞᱮ ᱫᱩᱠᱩᱜ ᱠᱟᱱᱟ᱾ ᱤᱱᱟᱹᱜᱮ ᱟᱞᱮ ᱥᱮᱫ ᱠᱷᱚᱱ ᱠᱟᱛᱷᱟ᱾ ᱟᱨ ᱩᱱᱤ ᱜᱷᱟᱨᱚᱸᱡᱽ ᱨᱮᱱ ᱵᱟᱨᱭᱟ ᱠᱚᱲᱟᱭ ᱵᱟᱹᱜᱤ ᱟᱠᱟᱫ ᱠᱤᱱᱟᱹ ᱟᱨ ᱟᱡᱨᱮᱱ ᱮᱨᱟ ᱢᱮᱱᱟᱭᱟ᱾ ᱱᱤᱛᱚᱜ ᱫᱚ ᱜᱷᱟᱨᱚᱸᱡᱽ ᱨᱮᱱ ᱮᱠᱮᱱ ᱯᱮ ᱦᱚᱲ ᱜᱮ ᱢᱮᱱᱟᱜ ᱠᱚᱣᱟ᱾ ᱩᱱᱤ ᱦᱚᱯᱟ ᱢᱟᱨᱰᱤ ᱜᱚᱡ ᱮᱱ, ᱟᱞᱮ ᱥᱮᱫ ᱠᱷᱚᱱ ᱟᱹᱰᱤ ᱵᱷᱟᱵᱽᱱᱟ ᱥᱮᱞᱮᱫ ᱛᱮ ᱛᱮᱦᱮᱧ ᱞᱮ ᱞᱟᱹᱭ ᱥᱚᱫᱚᱨ ᱮᱫᱟ᱾ ᱟᱨ ᱟᱠᱚ ᱥᱟᱨᱮᱡ ᱦᱚᱲ ᱡᱮᱢᱚᱱ ᱜᱷᱟᱨᱚᱸᱡᱽ ᱨᱮᱱ ᱥᱩᱠ ᱟᱨ ᱥᱟᱱᱛᱤ ᱠᱚ ᱛᱟᱦᱮᱱ ᱢᱟ, ᱚᱱᱟ ᱞᱟᱹᱜᱤᱫ ᱛᱮ ᱪᱟᱸᱫᱚ ᱴᱷᱟᱹᱠᱩᱨ ᱴᱷᱮᱱ ᱟᱞᱮ ᱞᱮ ᱵᱤᱱᱛᱤ ᱟᱹᱨᱡᱤᱭᱮᱫᱟ᱾ ᱟᱹᱫᱤᱵᱟᱹᱥᱤ ᱯᱟᱹᱴᱷᱩᱣᱟᱹ ᱟᱹᱭᱩᱨᱤᱡ ᱥᱮ ᱢᱮᱛᱟᱜ ᱢᱮ, ᱱᱚᱣᱟ ᱮᱞᱟᱠᱟ ᱨᱮᱱ ᱢᱤᱫ ᱞᱟᱹᱴᱩ ᱟᱹᱭᱩᱨᱤᱡ ᱛᱟᱦᱮᱸ ᱠᱟᱱᱟ᱾ ᱚᱱᱟᱨᱮ ᱛᱮᱦᱮᱧ ᱟᱪᱠᱟ ᱜᱮ ᱵᱮᱸᱰᱟᱣ ᱮᱱᱟ᱾ ᱚᱱᱟ ᱵᱮᱸᱰᱟᱣ ᱨᱮ ᱟᱯᱮ ᱪᱮᱫ ᱯᱮ ᱨᱚᱲ ᱠᱮᱭᱟ ᱟᱨᱦᱚᱸ? ᱟᱞᱮ ᱟᱹᱫᱤᱵᱟᱹᱥᱤ ᱪᱷᱟᱛᱨᱚ ᱥᱚᱝᱛᱷᱟ ᱠᱷᱚᱱ ᱫᱚ ᱟᱹᱰᱤ ᱢᱟᱨᱟᱝ ᱠᱷᱚᱛᱤ ᱦᱩᱭᱱᱟ᱾ ᱟᱨ ᱮᱠᱮᱱ ᱟᱹᱫᱤᱵᱟᱹᱥᱤ ᱡᱚᱱᱚᱜᱳᱥᱴᱤ ᱢᱚᱛᱚᱡ ᱫᱚ ᱵᱟᱝ, ᱵᱤᱵᱷᱤᱱᱱᱚ ᱡᱚᱱᱚᱜᱳᱥᱴᱤ ᱛᱟᱞᱟᱨᱮ ᱢᱤᱫᱴᱮᱡ ᱥᱚᱢᱚᱱᱱᱚᱭ ᱮ ᱥᱨᱤᱥᱴᱤ ᱫᱟᱲᱮᱭᱟᱜ ᱠᱟᱱ ᱛᱟᱦᱮᱱᱟ᱾ ᱟᱹᱰᱤ ᱢᱟᱨᱟᱝ ᱠᱷᱚᱛᱤ ᱦᱩᱭᱱᱟ, ᱚᱱᱟᱛᱮ ᱫᱩᱠ ᱟᱞᱮ ᱞᱮ ᱥᱚᱫᱚᱨ ᱮᱫᱟ᱾ ᱦᱚᱯᱟ ᱢᱟᱨᱰᱤ ᱫᱚ ᱢᱤᱫᱴᱮᱡ ᱟᱹᱰᱤ ᱞᱟᱹᱴᱩ ᱚᱵᱚᱫᱟᱱ ᱛᱟᱦᱮᱸ ᱠᱟᱱ ᱛᱟᱭᱟ᱾ ᱵᱤᱵᱷᱤᱱᱱᱚ ᱡᱟᱹᱛᱤ ᱡᱚᱱᱚᱜᱳᱥᱴᱤ ᱩᱱᱠᱩ ᱠᱚ ᱛᱩᱞᱩᱡ ᱢᱤᱞᱟᱹᱣᱮ ᱛᱟᱦᱮᱸ ᱫᱟᱲᱮᱭᱟᱜ ᱠᱟᱱ ᱛᱟᱦᱮᱱᱟ᱾ ᱚᱱᱟᱛᱮ ᱟᱞᱮ ᱟᱹᱫᱤᱵᱟᱹᱥᱤ ᱢᱚᱛᱚᱡ ᱫᱚ ᱵᱟᱝ, ᱠᱷᱚᱛᱤ ᱫᱚ ᱵᱟᱝ ᱦᱩᱭ ᱠᱟᱱᱟ, ᱡᱚᱛᱚ ᱡᱟᱹᱛᱤ ᱜᱳᱥᱴᱤ ᱛᱟᱞᱟᱨᱮ ᱢᱤᱫᱴᱮᱡ ᱢᱚᱡᱽ ᱠᱷᱚᱛᱤ ᱦᱩᱭ ᱠᱟᱱᱟ᱾ ᱚᱱᱟᱛᱮ ᱡᱚᱛᱚ ᱦᱚᱲ ᱜᱮ ᱵᱷᱟᱵᱽᱱᱟ ᱠᱚ ᱟᱹᱭᱠᱟᱹᱣ ᱮᱫᱟ ᱛᱮᱦᱮᱧ ᱫᱚ ᱜᱚᱸᱥᱟᱭᱜᱟᱸᱣ ᱚᱧᱪᱚᱞ ᱨᱮᱱ ᱵᱟᱹᱥᱤ ᱠᱚ᱾ ᱮᱠᱮᱱ ᱵᱟᱝᱞᱟᱵᱟᱲᱤ ᱢᱚᱛᱚᱡ ᱫᱚ ᱵᱟᱝ, ᱜᱚᱸᱥᱟᱭᱜᱟᱸᱣ ᱛᱤᱱᱟᱹᱜ ᱟᱛᱳ ᱴᱚᱞᱟ ᱯᱟᱲᱟ ᱢᱮᱱᱟᱜᱼᱟ, ᱵᱤᱵᱷᱤᱱᱱᱚ ᱡᱟᱹᱛᱤ ᱜᱳᱥᱴᱤ ᱠᱚ, ᱩᱱᱠᱩ ᱛᱟᱞᱟᱨᱮ ᱢᱤᱫᱴᱮᱡ ᱟᱹᱰᱤ ᱵᱷᱟᱵᱽᱱᱟᱡᱚᱱᱚᱠ ᱫᱤᱱ ᱞᱮᱠᱟ ᱛᱮᱦᱮᱧ ᱫᱚᱞᱮ ᱵᱩᱡᱷᱟᱹᱣ ᱮᱫᱟ᱾ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱵᱳᱣᱟᱲᱤᱡᱳᱨ ᱯᱨᱚᱠᱷᱚᱸᱰ ᱨᱮ ᱡᱷᱟᱲᱠᱷᱚᱸᱰ ᱯᱚᱱᱚᱛ ᱡᱚᱞᱚᱥᱟᱦᱤᱭᱟ ᱠᱚᱨᱢᱚᱪᱟᱨᱤ ᱥᱚᱝᱜᱷᱚ ᱨᱮᱱ ᱥᱩᱛᱨᱮᱛᱟᱜ ᱟᱹᱭᱩᱨ ᱛᱮ ᱢᱚᱬᱮ ᱫᱚᱯᱷᱟ ᱫᱟᱹᱵᱤ ᱟᱛᱮ ᱵᱳᱨᱤᱭᱟ ᱵᱤᱫᱷᱟᱱ ᱥᱚᱵᱷᱟ ᱮᱢᱮᱞᱮ ᱞᱚᱵᱤᱱ ᱦᱮᱢᱵᱨᱚᱢ ᱴᱷᱮᱱᱟᱜ ᱚᱲᱟᱜ ᱠᱚ ᱜᱷᱮᱨᱟᱣ ᱠᱮᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ 14 ᱪᱟᱸᱫᱚ ᱞᱟᱦᱟ ᱠᱷᱚᱱᱟᱜ ᱵᱟᱹᱠᱤ ᱠᱟᱹᱢᱤ ᱠᱩᱲᱟᱹᱭ, ᱨᱤᱞᱤᱯᱷᱤᱞᱤ ᱧᱩᱭ ᱫᱟᱜ ᱟᱨ ᱥᱟᱯᱷᱟ ᱥᱟᱹᱯᱷᱤ ᱠᱟᱹᱢᱤ ᱨᱮ ᱴᱷᱤᱠᱟᱹᱫᱟᱨ ᱯᱨᱚᱛᱷᱟ ᱵᱚᱱᱫᱚ ᱠᱟᱛᱮ ᱡᱚᱞᱚᱥᱟᱦᱤᱭᱟ ᱠᱚ ᱧᱟᱢ ᱟᱨ ᱩᱱᱠᱩ ᱛᱷᱟᱭᱤ ᱥᱟᱶᱛᱮ ᱡᱚᱞᱚᱥᱟᱦᱤᱭᱟ ᱠᱚ ᱵᱟᱝ ᱨᱮᱦᱚᱸ ᱵᱟᱨ ᱫᱷᱟᱣ ᱰᱨᱮᱥ ᱥᱟᱹᱲᱤ ᱧᱟᱢ ᱨᱮᱭᱟᱜ ᱠᱚ ᱫᱟᱹᱵᱤ ᱠᱮᱫᱟ᱾ ᱜᱳᱰᱰᱟ ᱠᱷᱚᱱᱟᱜ ᱫᱤᱱᱮᱥ ᱢᱩᱨᱢᱩᱣᱟᱜ ᱨᱤᱯᱳᱨᱴ᱾ ᱛᱮᱦᱮᱧ ᱱᱚᱣᱟ ᱵᱳᱨᱤᱭᱳ ᱵᱤᱫᱷᱟᱭᱚᱠ ᱞᱚᱵᱤᱱ ᱦᱮᱢᱵᱨᱚᱢᱟᱜ ᱟᱣᱟᱥ ᱨᱮ ᱚᱠᱟ ᱯᱮ ᱫᱩᱲᱩᱵ ᱟᱠᱟᱱ ᱫᱷᱟᱨᱱᱟ ᱨᱮ, ᱟᱯᱮ ᱡᱚᱞᱥᱟᱦᱤᱭᱟ ᱥᱚᱝᱜᱷ, ᱟᱯᱮ ᱪᱮᱫ ᱢᱮᱱ ᱡᱚᱝ ᱠᱟᱛᱮ ᱱᱚᱰᱮ ᱯᱮ ᱫᱩᱲᱩᱵ ᱠᱟᱱᱟ? ᱟᱞᱮ ᱱᱚᱰᱮ ᱞᱚᱵᱤᱱ ᱦᱮᱢᱵᱨᱚᱢᱟᱜ ᱟᱣᱟᱥ ᱨᱮ ᱱᱚᱣᱟ ᱢᱮᱱ ᱠᱟᱛᱮ ᱞᱮ ᱦᱮᱡ ᱟᱠᱟᱱᱟ, ᱟᱞᱮ ᱯᱟᱸᱪ ᱥᱩᱛᱨᱤ ᱢᱟᱝ ᱢᱮᱱᱟᱜᱼᱟ, ᱱᱤᱛ ᱫᱷᱟᱹᱨᱤᱡ ᱵᱟᱞᱮ ᱧᱟᱢᱮᱫ ᱠᱟᱱᱛᱮ ᱟᱞᱮ ᱱᱚᱣᱟ ᱞᱮ ᱟᱱᱫᱳᱞᱚᱱ ᱫᱟ᱾ ᱟᱞᱮᱭᱟᱜ ᱢᱟᱝ ᱠᱟᱱᱟ, 14 ᱢᱟᱹᱦᱱᱟᱹ ᱠᱷᱚᱱ ᱱᱤᱛ ᱫᱷᱟᱹᱨᱤᱡ ᱢᱟᱱᱫᱮ ᱵᱟᱞᱮ ᱧᱟᱢ ᱟᱠᱟᱫᱟ᱾ ᱟᱪᱪᱷᱟ᱾ ᱢᱟᱱᱫᱮ ᱯᱨᱳᱛᱥᱟᱦᱚᱱ ᱨᱟᱥᱤ, ᱥᱳᱪᱟᱞᱚᱭ ᱨᱮ ᱡᱚ ᱯᱨᱳᱛᱥᱟᱦᱚᱱ ᱨᱟᱥᱤ ᱞᱮ ᱧᱟᱢ ᱫᱟ, ᱢᱤᱫᱴᱮᱡ ᱥᱳᱪᱟᱞᱚᱭ ᱨᱮ ᱯᱟᱨ ᱥᱳᱪᱟᱞᱚᱭ ᱨᱮ 75 ᱴᱟᱠᱟ ᱠᱚ ᱮᱢᱟᱣᱞᱮ ᱠᱟᱱᱟ, ᱚᱱᱟ ᱦᱚᱸ ᱵᱟᱠᱚ ᱮᱢ ᱠᱟᱣᱟᱫ ᱞᱮᱭᱟ᱾ ᱟᱪᱪᱷᱟ᱾ ᱟᱨ 14 ᱢᱟᱹᱦᱱᱟᱹ ᱦᱩᱭᱱᱟ ᱟᱨ ᱱᱚᱣᱟ ᱞᱚᱠᱰᱟᱣᱩᱱ ᱨᱮᱦᱚᱸ ᱵᱟᱠᱚ ᱮᱢᱟᱣᱟᱫ ᱞᱮᱭᱟ ᱟᱨ ᱰᱨᱮᱥ ᱦᱚᱸ ᱵᱟᱠᱚ ᱮᱢ ᱠᱟᱣᱟᱫ ᱞᱮᱭᱟ ᱱᱤᱛ ᱫᱷᱟᱹᱨᱤᱡ ᱛᱮ᱾ ᱟᱨ ᱡᱮᱞᱟ ᱨᱮᱞᱮ ᱫᱷᱟᱨᱱᱟ ᱠᱮᱫᱟ, ᱮᱱᱦᱚᱸ ᱪᱮᱫ ᱦᱚᱸ ᱵᱟᱝ ᱦᱩᱭᱩᱜ ᱠᱟᱱᱟ᱾ ᱢᱩᱠᱷᱭᱚ ᱢᱚᱱᱛᱨᱤ ᱴᱷᱮᱱ ᱞᱮ ᱪᱟᱞᱟᱣ ᱞᱮᱱᱟ, ᱚᱸᱰᱮ ᱦᱚᱸ ᱵᱟᱝ ᱦᱩᱭᱱᱟ᱾ ᱢᱩᱠᱷᱭᱚ ᱢᱚᱱᱛᱨᱤ ᱟᱡ ᱮ ᱣᱟᱫᱟ ᱞᱮᱫᱟ ᱵᱚᱞᱮ ᱢᱮᱨᱟ ᱥᱟᱛᱛᱟ ᱟᱱᱮ ᱠᱮ ᱵᱟᱫ, ᱚᱱᱠᱟ ᱠᱮᱫᱟᱭ, ᱢᱮᱨᱟ ᱥᱟᱛᱛᱟ ᱟᱱᱮ ᱠᱮ ᱵᱟᱫ ᱦᱟᱢ 3 ᱢᱟᱹᱦᱱᱮ ᱠᱮ ᱟᱱᱫᱟᱨ ᱟᱯ ᱞᱳᱜᱳ ᱠᱟ ᱢᱟᱱᱫᱮ, ᱥᱚᱢᱢᱟᱱᱡᱚᱱᱚᱠ ᱢᱟᱱᱫᱮ ᱫᱮᱝᱜᱮ, ᱞᱮᱠᱤᱱ ᱣᱳ ᱟᱯᱱᱮ ᱣᱟᱫᱟ ᱥᱮ ᱢᱩᱠᱟᱨ ᱜᱟᱭᱟ᱾ ᱩᱱᱤ ᱱᱤᱛ ᱦᱟᱹᱵᱤᱡ ᱟᱭᱟᱜ ᱣᱟᱫᱟ ᱵᱟᱭ ᱫᱤᱥᱟᱹᱭᱮᱫᱟ᱾ ᱚᱱᱟ ᱤᱭᱟᱹᱛᱮ ᱟᱭᱟᱜ ᱣᱟᱫᱟ ᱫᱤᱥᱟᱹ ᱦᱚᱪᱚᱭ ᱞᱟᱹᱜᱤᱫ ᱟᱞᱮ ᱱᱚᱰᱮ ᱞᱚᱵᱤᱱ ᱦᱮᱢᱵᱨᱚᱢᱟᱜ ᱚᱲᱟᱜ ᱛᱮᱞᱮ ᱦᱮᱡ ᱟᱠᱟᱱᱟ᱾ ᱱᱩᱭ ᱟᱭᱟᱜ ᱵᱤᱫᱷᱟᱱ ᱥᱚᱵᱷᱟ ᱡᱚ ᱵᱷᱤ ᱦᱮ, ᱞᱳᱠ ᱥᱚᱵᱷᱟ, ᱚᱸᱰᱮ ᱪᱟᱞᱟᱣ ᱠᱟᱛᱮ ᱟᱣᱟᱡᱽ ᱮ ᱩᱴᱷᱟᱹᱣᱟ ᱟᱞᱮ ᱵᱟᱵᱚᱫ ᱛᱮ, ᱟᱨ ᱢᱩᱠᱷᱭᱚ ᱢᱚᱱᱛᱨᱤᱭ ᱫᱤᱥᱟᱹᱣᱟᱭᱟ ᱵᱚᱞᱮ ᱟᱞᱮ ᱡᱚᱞ ᱥᱮᱭᱟ ᱪᱮᱫᱟᱜ ᱮ ᱱᱚᱝᱠᱟᱭᱮᱫ ᱞᱮᱭᱟ, ᱪᱮᱫᱟᱜ ᱨᱮᱸᱜᱮᱡ ᱛᱮ ᱟᱞᱮ ᱫᱟᱹᱲ ᱵᱟᱲᱟ ᱦᱚᱪᱚᱭᱮᱫ ᱞᱮᱭᱟ᱾ ᱚᱱᱟ 1000 ᱛᱮ ᱪᱮᱫ ᱦᱩᱭᱩᱜ ᱛᱟᱞᱮᱭᱟ? ᱠᱚᱢ ᱥᱮ ᱠᱚᱢ ᱟᱞᱮ ᱥᱚᱢᱢᱟᱱᱡᱚᱱᱚᱠ ᱢᱟᱱᱫᱮ ᱮᱢᱟᱣᱟᱞᱮ᱾ ᱤᱱᱟᱹᱜᱮ ᱢᱮᱱ ᱠᱟᱛᱮ ᱟᱨ ᱟᱞᱮᱭᱟᱜ ᱡᱚ ᱡᱮᱞᱟ ᱨᱮᱦᱚᱸ ᱛᱷᱚᱲᱟ ᱴᱟᱭᱤᱴ ᱠᱚᱣᱟ, ᱟᱞᱮ ᱥᱚᱢᱚᱭ ᱨᱮ ᱢᱟᱱᱫᱮ ᱟᱨ ᱯᱨᱳᱛᱥᱟᱦᱚᱱ ᱨᱟᱥᱤ ᱮᱢᱟᱣᱟᱞᱮᱭᱟ᱾ ᱡᱚ ᱜᱮ ᱮᱱᱛᱮ ᱠᱷᱚᱨᱪᱟ ᱪᱮᱫ ᱦᱚᱸ ᱵᱟᱹᱱᱩᱜ ᱛᱟᱞᱮᱭᱟ ᱟᱨ ᱱᱚᱝᱠᱟ ᱢᱤᱫ ᱫᱟᱬᱟᱱ ᱞᱮ ᱛᱟᱦᱮᱱ ᱠᱟᱱᱟ᱾ ᱚᱱᱟ ᱢᱮᱱ ᱠᱟᱛᱮ ᱜᱮ᱾ ᱟᱪᱪᱷᱟ, ᱱᱤᱛᱚᱜ ᱱᱚᱝᱠᱟ ᱱᱚᱰᱮ ᱯᱮ ᱫᱩᱲᱩᱵ ᱟᱠᱟᱱ, ᱩᱱᱤ ᱥᱚᱸᱜᱮ ᱯᱮ ᱜᱟᱞᱢᱟᱨᱟᱣ ᱞᱮᱫᱟ? ᱦᱮᱡ ᱞᱮᱱᱟᱹᱧ 14 ᱛᱟᱹᱨᱤᱠᱷ ᱥᱩᱪᱱᱟ ᱯᱚᱛᱨᱚ ᱮᱢᱟᱣᱟᱭ ᱞᱟᱹᱜᱤᱫ᱾ ᱛᱚ ᱩᱱ ᱦᱤᱞᱳᱜ ᱫᱚ ᱞᱚᱵᱤᱱ ᱦᱮᱢᱵᱨᱚᱢ ᱫᱚᱧ ᱧᱟᱢ ᱞᱮᱫᱮ ᱜᱮᱭᱟ᱾ ᱟᱨ ᱞᱮ ᱮᱢᱟᱣᱟᱫᱮᱭᱟ ᱢᱟᱝ ᱯᱚᱛᱨᱚ, ᱟᱡ ᱦᱚᱸᱭ ᱧᱮᱞ ᱵᱟᱲᱟ ᱠᱮᱫᱟ ᱟᱨ ᱞᱮ ᱮᱢᱟᱣᱟᱫᱮᱭᱟ᱾ ᱟᱫᱚᱭ ᱢᱮᱱ ᱠᱮᱫᱟ, "ᱴᱷᱤᱠ ᱜᱮᱭᱟ, ᱛᱚᱵᱮ ᱟᱞᱮ 20 ᱛᱟᱹᱨᱤᱠᱷ ᱞᱮ ᱦᱤᱡᱩᱜᱼᱟ᱾" ᱛᱚ ᱦᱮᱸ ᱠᱮᱫᱟ᱾ ᱟᱫᱚᱭ ᱢᱮᱱ ᱠᱮᱫᱟ ᱵᱚᱞᱮ, "ᱟᱯ ᱞᱳᱜᱳ ᱠᱟ ᱠᱷᱟᱱᱟ ᱠᱟ ᱵᱮᱵᱚᱥᱛᱷᱟ ᱠᱤᱭᱟ ᱡᱟᱭᱮᱜᱟ᱾ ᱛᱚ ᱦᱟᱢ ᱞᱳᱜ ᱠᱟ ᱢᱟᱝ ᱟᱯ ᱯᱩᱨᱟ ᱱᱟᱦᱤ ᱠᱤᱡᱤᱭᱮᱜᱟ, ᱦᱟᱢ ᱞᱳᱜ ᱠᱟ ᱵᱟᱛ ᱟᱜᱮ ᱱᱟᱦᱤ ᱵᱟᱲᱟᱭᱮᱜᱟ, ᱛᱚ ᱦᱟᱢ ᱞᱳᱜ ᱠᱷᱟᱱᱟ ᱯᱤᱱᱟ ᱠᱩᱪ ᱱᱟᱦᱤ ᱠᱟᱨᱮᱝᱜᱮ᱾" ᱚᱱᱠᱟ ᱟᱫᱮᱭᱟᱞᱮ᱾ ᱟᱞᱮ ᱫᱚᱞᱮ ᱵᱷᱩᱠ ᱦᱟᱨᱛᱟᱞ ᱫᱟ, ᱪᱤᱠᱟᱹ ᱛᱮᱞᱮ ᱡᱚᱢ ᱠᱮᱭᱟ? ᱟᱫᱚ ᱞᱚᱵᱤᱱ ᱦᱮᱢᱵᱨᱚᱢ ᱛᱮᱦᱮᱧ ᱵᱟᱹᱱᱩᱭᱟ, ᱟᱡ ᱨᱮᱱ ᱦᱚᱲ ᱢᱮᱱᱟᱜ ᱠᱚᱣᱟ, ᱩᱱᱠᱩ ᱵᱚᱞᱮ ᱜᱮᱭᱟᱯᱚᱱ ᱥᱚᱯᱟ ᱢᱮᱱ ᱠᱟᱫᱟ᱾ ᱟᱫᱚ ᱪᱮᱫ ᱟᱥᱣᱟᱥᱚᱱ ᱮ ᱮᱢᱟᱣᱟᱞᱮᱭᱟ, ᱚᱱᱟ ᱜᱮᱞᱮ ᱟᱸᱡᱚᱢᱟ ᱟᱨ ᱞᱮ ᱪᱟᱞᱟᱜᱼᱟ᱾ ᱡᱚᱵ ᱛᱚᱠ ᱟᱞᱮᱭᱟᱜ ᱢᱟᱝ ᱯᱩᱨᱟᱹ ᱵᱟᱝ ᱦᱩᱭᱩᱜᱼᱟ, ᱛᱚᱵ ᱛᱚᱠ ᱟᱞᱮ ᱞᱮ ᱟᱱᱫᱳᱞᱚᱱᱟ᱾ ᱢᱩᱠᱷᱭᱚ ᱢᱚᱱᱛᱨᱤ ᱴᱷᱮᱱ ᱟᱨᱦᱚᱸ ᱞᱮ ᱪᱟᱞᱟᱜᱼᱟ, ᱟᱨᱦᱚᱸ ᱚᱸᱰᱮ ᱡᱮᱞᱟ ᱨᱮᱦᱚᱸ ᱞᱮ ᱫᱷᱟᱨᱱᱟᱭᱟ᱾ ᱡᱚᱵ ᱛᱚᱠ ᱵᱟᱝ ᱦᱩᱭᱩᱜ ᱛᱟᱞᱮᱭᱟ, ᱟᱞᱮᱭᱟᱜ ᱢᱟᱝ ᱵᱟᱝ ᱯᱩᱨᱟᱹᱜ ᱛᱟᱞᱮᱭᱟ, ᱛᱚᱵ ᱛᱚᱠ ᱟᱞᱮ ᱟᱱᱫᱳᱞᱚᱱ ᱡᱟᱹᱨᱤ ᱜᱮ ᱛᱟᱦᱮᱱ ᱛᱟᱞᱮᱭᱟ᱾ ᱱᱚᱣᱟ ᱫᱚ ᱢᱤᱫ ᱫᱤᱱ ᱨᱮᱭᱟᱜ ᱫᱷᱟᱨᱱᱟ ᱠᱟᱱ ᱛᱟᱯᱮᱭᱟ ᱥᱮ ᱟᱨ? ᱱᱚᱣᱟ ᱫᱚ ᱢᱤᱫ ᱫᱤᱱ ᱨᱮᱭᱟᱜ ᱫᱷᱟᱨᱱᱟ ᱠᱟᱱ ᱛᱟᱞᱮᱭᱟ ᱱᱚᱰᱮ ᱫᱚ᱾ ᱯᱷᱤᱨ ᱢᱮᱱᱟᱜ ᱛᱟᱞᱮᱭᱟ ᱡᱮᱞᱟ ᱨᱮ ᱫᱷᱟᱨᱱᱟ ᱢᱮᱱᱟᱜ ᱛᱟᱞᱮᱭᱟ᱾ ᱟᱪᱪᱷᱟ᱾ ᱯᱷᱤᱨ ᱢᱩᱠᱷᱭᱚ ᱢᱚᱱᱛᱨᱤ ᱴᱷᱮᱱ ᱢᱮᱱᱟᱜᱼᱟ, 27 ᱮᱯᱨᱤᱞ ᱢᱮᱱᱟᱜᱼᱟ ᱟᱨᱦᱚᱸ ᱫᱷᱟᱨᱱᱟ᱾ ᱢᱩᱠᱷᱭᱚ ᱢᱚᱱᱛᱨᱤ ᱴᱷᱮᱱ? ᱦᱮᱸ᱾ ᱟᱢ ᱫᱚ ᱚᱠᱚᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱟᱱᱛᱤ ᱢᱩᱨᱢᱩ, ᱤᱧ ᱫᱚ ᱵᱳᱣᱟᱨᱤᱡᱳᱨ ᱯᱨᱚᱠᱷᱚᱸᱰ ᱨᱮᱱ ᱯᱨᱚᱠᱷᱚᱸᱰ ᱚᱫᱷᱭᱚᱠᱥ, ᱡᱮᱞᱟ ᱡᱚᱞᱥᱮᱭᱟ ᱥᱚᱝᱜᱷ ᱨᱮᱱ᱾ ᱡᱮᱞᱟ ᱡᱚᱞᱥᱮᱭᱟ ᱥᱚᱝᱜᱷ ᱨᱮᱱ, ᱦᱮᱸ᱾ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱨᱮ ᱥᱟᱦᱮᱵᱽᱜᱚᱸᱡᱽ ᱠᱚᱞᱮᱡᱽ ᱦᱚᱛᱮᱛᱮ ᱥᱟᱯᱲᱟᱣ ᱞᱮᱱ 5 ᱥᱮᱨᱢᱟ ᱫᱷᱩᱨᱤᱭᱟᱹ ᱥᱚᱦᱨᱟᱭ ᱯᱟᱨᱟᱵᱽ ᱨᱮ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱨᱮᱱ ᱩᱯᱟᱪᱟᱨᱡᱚ ᱰᱚᱠᱴᱚᱨ ᱥᱳᱱᱟᱡᱷᱟᱨᱤᱭᱟ ᱢᱤᱸᱡᱽ ᱥᱮᱴᱮᱨ ᱛᱟᱦᱮᱸ ᱠᱟᱛᱮ ᱟᱠᱷᱲᱟᱭ ᱥᱟᱹᱠᱷᱤ ᱥᱚᱵᱷᱟ ᱠᱮᱫᱟ᱾ ᱥᱚᱦᱨᱟᱭ ᱮᱱᱮᱡ ᱨᱮᱦᱚᱸ ᱠᱚᱞᱮᱡᱽ ᱨᱮᱱ ᱯᱟᱹᱴᱷᱩᱣᱟᱹ ᱜᱤᱫᱟᱹᱨ ᱥᱟᱶᱛᱮ ᱡᱟᱸᱜᱟ ᱛᱟᱞᱮ ᱢᱤᱞᱟᱹᱣ ᱠᱮᱫᱟ᱾ ᱱᱚᱣᱟ ᱞᱟᱥᱟᱲᱦᱮᱫ ᱛᱮ ᱩᱱᱤ ᱫᱚᱭ ᱢᱮᱱ ᱟᱠᱟᱫᱟ ᱡᱮ ᱟᱹᱫᱤᱵᱟᱹᱥᱤ ᱠᱚᱲᱟ ᱠᱩᱲᱤ ᱠᱚ ᱟᱯᱱᱟᱨᱟᱜ ᱞᱟᱭᱼᱞᱟᱠᱪᱟᱨ ᱨᱮ ᱥᱟᱨᱟ ᱜᱷᱟᱹᱲᱤ ᱜᱮ ᱡᱚᱯᱚᱲ ᱛᱟᱦᱮᱱ ᱞᱟᱹᱠᱛᱤ ᱠᱟᱱᱟ᱾ ᱥᱮᱪᱮᱫ ᱥᱟᱶ ᱥᱟᱶᱛᱮ ᱞᱟᱠᱪᱟᱨ ᱦᱚᱸ ᱩᱛᱱᱟᱹᱣ ᱨᱮᱭᱟᱜ ᱞᱟᱹᱠᱛᱤ ᱢᱮᱱᱟᱜᱼᱟ, ᱛᱚᱵᱮ ᱟᱹᱱᱤᱡ ᱱᱟᱯᱟᱭ ᱥᱟᱶᱛᱟ ᱵᱚᱱ ᱛᱮᱭᱟᱨ ᱨᱟᱠᱟᱵ ᱫᱟᱲᱮᱭᱟᱜᱼᱟ᱾ ᱮᱱᱮᱡ ᱥᱮᱨᱮᱧ ᱥᱟᱶᱛᱮ ᱡᱚᱯᱚᱲ ᱛᱟᱦᱮᱱ ᱦᱩᱭᱩᱜᱼᱟ, ᱨᱟᱹᱥᱠᱟᱹ ᱦᱚᱸ ᱦᱟᱯᱟᱴᱤᱧ ᱦᱩᱭᱩᱜᱼᱟ, ᱛᱚᱵᱮ ᱟᱱᱟᱜ ᱟᱵᱚᱣᱟᱜ ᱦᱟᱯᱮᱱ ᱫᱚ ᱢᱟᱨᱥᱟᱞᱚᱜᱼᱟ᱾ ᱠᱟᱛᱷᱟ ᱟᱸᱡᱚᱢ ᱛᱟᱵᱚᱱ ᱯᱮ᱾ ᱟᱨ ᱥᱟᱶᱛᱮᱧ ᱢᱮᱱᱟ, ᱱᱚᱣᱟ ᱨᱳᱰ ᱠᱷᱚᱱ, ᱚᱠᱟ ᱫᱚ ᱱᱚᱣᱟ ᱠᱚᱞᱮᱡᱽ ᱠᱮᱢᱯᱟᱥ ᱢᱚᱭᱫᱟᱱ ᱠᱷᱚᱱ ᱯᱩᱞᱤᱥ ᱞᱟᱭᱤᱱ ᱢᱚᱭᱫᱟᱱ ᱦᱟᱹᱵᱤᱡ, ᱚᱠᱟ ᱫᱚ ᱟᱵᱚᱣᱟᱜ ᱯᱚᱫ ᱡᱟᱛᱨᱟ ᱥᱮ ᱵᱚᱱ ᱢᱮᱱᱟ, ᱮᱱᱮᱡ ᱪᱟᱞᱟᱜ ᱟᱵᱚᱱ, ᱱᱚᱣᱟ ᱨᱮᱦᱚᱸ ᱵᱷᱚᱞᱟᱱᱴᱤᱭᱟᱨ ᱠᱚᱲᱟ ᱠᱚ ᱢᱮᱱᱟᱜ ᱠᱚᱣᱟ᱾ ᱚᱱᱟ ᱤᱭᱟᱹᱛᱮ ᱢᱟ ᱡᱟᱦᱟᱸᱭ ᱜᱮ ᱥᱩᱨ ᱧᱚᱜ ᱨᱮ ᱵᱟᱝ ᱯᱮ ᱥᱚᱜᱚᱭᱟ, ᱟᱨ ᱥᱮ ᱟᱠᱷᱲᱟ ᱛᱟᱞᱟᱨᱮ ᱟᱹᱣᱲᱤ ᱜᱮ ᱵᱟᱯᱮ ᱵᱚᱞᱚᱜᱼᱟ᱾ ᱟᱨ ᱢᱚᱭᱫᱟᱱ ᱠᱷᱚᱱ ᱫᱚᱠᱠᱷᱤᱱ ᱱᱟᱠᱷᱟ ᱨᱮᱯᱮ ᱮᱱᱮᱡ ᱠᱷᱟᱱ ᱢᱟ ᱯᱮ ᱯᱩᱞᱤᱥ ᱞᱟᱭᱤᱱ ᱥᱮ ᱢᱚᱭᱫᱟᱱ ᱛᱟᱵᱚᱱ ᱯᱮ᱾ ᱢᱚᱭᱫᱟᱱ ᱠᱷᱚᱱ ᱫᱚᱠᱠᱷᱤᱱ ᱱᱟᱠᱷᱟ ᱨᱮ ᱮᱱᱮᱡ ᱠᱚ ᱟᱨ ᱢᱟᱱᱫᱟᱱᱤᱭᱟᱹ ᱠᱚ ᱢᱟ ᱯᱮ ᱢᱚᱭᱫᱟᱱ ᱥᱮᱫ ᱜᱮ᱾ ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱥᱤᱣᱲᱤ ᱨᱮᱭᱟᱜ ᱟᱵᱫᱟᱨᱯᱩᱨ ᱨᱮ ᱯᱟᱨᱚᱢᱮᱱ 23 ᱡᱟᱱᱩᱣᱟᱨᱤ ᱛᱮᱥᱨᱟ ᱥᱮᱨᱢᱟ ᱵᱤᱨ ᱵᱟᱱᱴᱟ ᱵᱟᱹᱡᱟᱹᱞ ᱢᱮᱞᱟ ᱥᱟᱶᱛᱮ ᱢᱤᱫ ᱥᱮᱢᱤᱱᱟᱨ ᱦᱚᱸ ᱦᱩᱭ ᱥᱟᱹᱛ ᱮᱱᱟ᱾ ᱥᱟᱱᱟᱢ ᱞᱮᱠᱟᱱ ᱥᱟᱹᱦᱤ ᱡᱩᱭ ᱨᱮ ᱯᱚᱪᱷᱤᱢ ᱵᱟᱝᱞᱟ ᱟᱹᱫᱤᱵᱟᱹᱥᱤ ᱜᱟᱶᱛᱟ ᱟᱨ ᱟᱵᱫᱟᱨᱯᱩᱨ ᱟᱹᱫᱤᱵᱟᱹᱥᱤ ᱥᱩᱥᱟᱹᱨ ᱜᱟᱶᱛᱟ ᱨᱮᱱ ᱨᱟᱹᱥᱤᱭᱟᱹ ᱠᱚ᱾ ᱥᱩᱫᱤᱯᱛᱟ ᱦᱮᱢᱵᱨᱚᱢ᱾ ᱥᱩᱫᱤᱯᱛᱟ ᱦᱮᱢᱵᱨᱚᱢ᱾ ᱛᱤᱱᱟᱹᱜ ᱫᱤᱱ ᱠᱷᱚᱱ ᱵᱮᱱ ᱥᱮᱬᱟ? ᱟᱪᱪᱷᱟ, ᱵᱟᱵᱟ ᱡᱚᱱᱟ ᱠᱚ ᱥᱮ ᱠᱚᱲᱟ ᱡᱚᱱᱟ ᱠᱚ ᱮᱠᱴᱩ ᱚᱪᱚᱜ ᱧᱚᱜᱚᱜ ᱛᱟᱵᱚᱱ ᱯᱮ᱾ ᱱᱤᱛᱚᱜ ᱜᱚᱜᱚ ᱡᱚᱱᱟ ᱠᱚ ᱟᱲᱟᱜ ᱠᱚᱯᱮ᱾ ᱟᱢᱟᱜ ᱫᱚ? ᱤᱧᱟᱹᱜ ᱫᱚ 2 ᱵᱚᱪᱷᱚᱨ ᱮᱵᱚᱝ ᱦᱩᱭᱩᱜ ᱠᱟᱱᱟ ᱯᱨᱮᱠᱴᱤᱥ ᱨᱮ᱾ ᱡᱚᱛᱚ ᱦᱚᱲ ᱧᱮᱞ ᱨᱮᱭᱟᱜ ᱥᱩᱡᱳᱜᱽ ᱮᱢᱟ ᱠᱚᱯᱮ᱾ ᱱᱤᱭᱟᱹ ᱢᱟᱲᱟᱝ ᱛᱮ? ᱱᱤᱭᱟᱹ ᱢᱟᱲᱟᱝ ᱛᱮ ᱡᱟᱦᱟᱸ ᱠᱚᱨᱮᱢ ᱜᱟᱛᱮ ᱠᱟᱱᱟ? ᱦᱮᱸ᱾ ᱚᱠᱟ ᱠᱚᱨᱮᱢ ᱜᱟᱛᱮ? সাদা দাগের ভিতরে যারা প্রবেশ করেছেন, তাদের উদ্দেশ্যে বলছি। ᱱᱚᱰᱮ ᱜᱮ, ᱟᱵᱫᱟᱨᱯᱩᱨ ᱜᱚᱰᱟ ᱨᱮᱜᱮ? ᱦᱮᱸ, ᱱᱤᱭᱟᱹ ᱟᱵᱚ ᱵᱤᱨᱵᱷᱩᱢ ᱰᱤᱥᱴᱨᱤᱠᱴ ᱨᱮᱜᱮᱧ ᱯᱨᱮᱠᱴᱤᱥ᱾ ᱯᱨᱮᱠᱴᱤᱥᱟ᱾ ᱟᱨ ᱱᱚᱣᱟᱴᱟᱜ ᱢᱟᱴᱷ ᱨᱮᱢ ᱯᱨᱮᱠᱴᱤᱥᱟ ᱥᱮ ᱮᱴᱟᱜ ᱨᱮᱱᱟᱜ ᱢᱟᱴᱷ? ᱵᱟᱝ, ᱟᱞᱮ ᱦᱟᱸᱰᱮ ᱤᱞᱟᱢ ᱵᱟᱡᱟᱨ ᱵᱞᱚᱠ ᱴᱷᱮᱡ, ᱚᱱᱛᱮ ᱨᱮ ᱢᱤᱫᱴᱮᱡ ᱟᱢᱠᱚᱭ ᱵᱚᱞᱮ ᱢᱮᱱᱟᱜ ᱠᱟᱫᱟ ᱜᱨᱟᱢ, ᱚᱱᱟ ᱜᱨᱟᱢ ᱨᱮᱱᱟᱜ ᱢᱟᱴᱷ ᱨᱮ ᱯᱨᱮᱠᱴᱤᱥᱟ᱾ ᱟᱢ ᱠᱤ ᱡᱟᱦᱟᱸ ᱡᱚᱝᱜᱚᱞ ᱢᱚᱦᱚᱞᱮᱢ ᱜᱟᱛᱮ ᱠᱟᱱᱟ? ᱱᱮᱥ ᱠᱷᱚᱱ ᱜᱮ? ᱦᱮᱸ᱾ ᱟᱢ ᱫᱚᱢ ᱮᱛᱚᱦᱚᱵ ᱠᱟᱜ ᱛᱟᱵᱚᱱᱟ᱾ ᱡᱟᱦᱟᱸᱭ ᱥᱮᱬᱟ ᱟᱯᱮ ᱠᱟᱱ ᱛᱟᱵᱚᱱᱟ, ᱱᱩᱭ ᱚᱠᱟ ᱞᱮᱠᱟᱭ ᱥᱮᱬᱟ ᱟᱯᱮ ᱠᱟᱱᱟ? ᱴᱷᱤᱠ ᱜᱮ ᱥᱮᱬᱟᱭᱮᱫᱟ᱾ ᱴᱷᱤᱠ ᱜᱮ ᱥᱮᱬᱟ᱾ ᱤᱠᱩᱭᱤᱯᱢᱮᱱᱴ ᱠᱚ ᱡᱟᱦᱟᱸ ᱠᱚᱛᱮ ᱟᱯᱮ ᱯᱮ ᱜᱟᱛᱮᱜ ᱠᱟᱱᱟ, ᱱᱚᱣᱟ ᱠᱚ ᱛᱤᱱᱟᱹᱜ ᱜᱟᱱ ᱯᱮ ᱧᱟᱢ ᱟᱠᱟᱫᱟ ᱥᱮ ᱟᱹᱣᱨᱤ ᱯᱮ ᱧᱟᱢ ᱛᱟᱵᱚᱱᱟ? ᱟᱞᱮ ᱫᱚ ᱮᱠᱷᱚᱱ ᱜᱮ ᱚᱱᱠᱟᱱ ᱥᱮᱨᱚᱠᱚᱢ ᱫᱚ ᱵᱟᱞᱮ ᱧᱟᱢ ᱠᱟᱫᱟ᱾ ᱱᱮᱥ 2021 ᱨᱮᱱᱟᱜ ᱵᱤᱨ ᱵᱟᱱᱴᱟ ᱵᱟᱹᱡᱟᱹᱞ ᱥᱚᱨᱮᱱ ᱥᱮᱢᱤᱱᱟᱨ ᱟᱨ ᱢᱮᱞᱟ ᱞᱮ ᱥᱟᱯᱲᱟᱣ ᱟᱠᱟᱫᱟ ᱟᱵᱫᱟᱨᱯᱩᱨ ᱵᱚᱞ ᱮᱱᱮᱡ ᱴᱟᱺᱰᱤ ᱨᱮ, ᱟᱵᱫᱟᱨᱯᱩᱨ, ᱥᱤᱣᱲᱤ, ᱵᱤᱨᱵᱷᱩᱢ᱾ ᱠᱟᱹᱢᱤ ᱦᱚᱨᱟ ᱫᱚ 2019 ᱠᱷᱚᱱ ᱮᱦᱚᱵ ᱟᱠᱟᱱᱟ᱾ ᱵᱤᱨ ᱵᱟᱱᱴᱟ ᱵᱟᱹᱡᱟᱹᱞ ᱥᱚᱨᱮᱱ ᱫᱚ ᱩᱠᱩ ᱨᱮᱜᱮᱭ ᱛᱟᱦᱮᱸ ᱠᱟᱱᱟ᱾ ᱟᱞᱮ ᱱᱚᱰᱮ ᱠᱷᱚᱱ ᱜᱮ ᱫᱤᱥᱚᱢ ᱦᱚᱲ ᱴᱷᱮᱱ ᱞᱮ ᱥᱟᱢᱟᱝ ᱠᱟᱫᱮᱭᱟ᱾ ᱮᱴᱟᱜ ᱮᱴᱟᱜ ᱵᱚᱪᱷᱚᱨ ᱫᱚ ᱟᱹᱰᱤ ᱡᱟᱠ ᱡᱚᱢᱚᱠ ᱠᱟᱛᱮᱫ ᱟᱭᱢᱟ ᱟᱭᱢᱟ ᱯᱨᱳᱜᱨᱟᱢ ᱛᱟᱦᱮᱸ ᱠᱟᱱᱟ᱾ ᱱᱮᱥ ᱫᱚ ᱡᱮᱦᱮᱛᱩ ᱠᱳᱵᱷᱤᱰ-19 ᱨᱮᱭᱟᱜ ᱯᱮᱱᱰᱟᱢᱤᱠ ᱪᱟᱞᱟᱜ ᱠᱟᱱᱟ, ᱮᱠᱷᱚᱱᱳ ᱢᱮᱱᱟᱜ ᱜᱮᱭᱟ, ᱵᱟᱝ ᱢᱩᱪᱟᱹᱫ ᱟᱠᱟᱱ ᱛᱮ ᱠᱟᱹᱢᱤ ᱦᱚᱨᱟ ᱠᱚ ᱛᱷᱚᱲᱟ ᱞᱮ ᱠᱷᱟᱴᱚ ᱟᱠᱟᱫᱟ ᱟᱨᱠᱤ᱾ ᱪᱮᱫ ᱠᱚ ᱠᱟᱹᱢᱤ ᱦᱚᱨᱟ ᱯᱮ ᱫᱚᱦᱚ ᱟᱠᱟᱫ ᱛᱟᱵᱚᱱᱟ? ᱠᱟᱹᱢᱤ ᱦᱚᱨᱟ ᱞᱮ ᱫᱚᱦᱚ ᱟᱠᱟᱫᱟ ᱡᱮ ᱟᱜᱟ ᱯᱩᱡᱟᱹ ᱥᱟᱶ ᱥᱟᱶᱛᱮ ᱵᱟᱹᱡᱟᱹᱞ ᱫᱤᱥᱟᱹ ᱨᱩᱣᱟᱹᱲ, ᱩᱱᱤᱭᱟᱜ ᱢᱩᱴᱷᱟᱹᱱ ᱨᱮ ᱢᱟᱞᱟ ᱮᱢ ᱠᱟᱛᱮᱫ, ᱚᱱᱟ ᱠᱷᱚᱱ ᱚᱵᱷᱤᱱᱚᱵᱚ ᱵᱟᱨᱭᱟ ᱡᱤᱱᱤᱥ ᱟᱞᱮᱭᱟᱜ ᱵᱚᱦᱚᱜ ᱨᱮ ᱚᱰᱚᱠ ᱠᱟᱱ ᱛᱮᱞᱮ ᱠᱚᱨᱟᱣ ᱟᱠᱟᱫᱟ, ᱠᱮᱞᱮᱱᱰᱟᱨ ᱮᱵᱚᱝ ᱰᱟᱭᱨᱤ, ᱡᱟᱦᱟᱸ ᱨᱮᱫᱚ ᱟᱵᱚᱣᱟᱜ ᱱᱟᱜᱟᱢ ᱦᱚᱸ ᱧᱟᱢᱚᱜᱼᱟ, ᱥᱟᱶ ᱥᱟᱶᱛᱮ 2021 ᱨᱮᱱᱟᱜ ᱥᱟᱱᱟᱢᱟᱜ ᱜᱮ ᱧᱮᱞ ᱧᱟᱢᱚᱜᱼᱟ᱾ ᱤᱱᱟᱹ ᱯᱚᱨᱮ ᱠᱟᱹᱢᱤ ᱦᱮᱱᱟᱜᱼᱟ ᱳᱭ ᱯᱷᱩᱴᱵᱚᱞ ᱮᱱᱮᱡ, ᱯᱷᱩᱴᱵᱚᱞ ᱜᱟᱛᱮ ᱯᱩᱱᱭᱟ ᱴᱤᱢ ᱱᱤᱭᱮ᱾ ᱛᱟᱨᱯᱚᱨᱮ ᱟᱵᱚᱣᱟᱜ ᱡᱟᱹᱛᱤᱭᱟᱹᱨᱤ ᱥᱟᱯᱲᱟᱣ ᱵᱟᱹᱭ ᱵᱟᱹᱭ ᱛᱮᱵᱚᱱ ᱦᱤᱲᱤᱧ ᱤᱫᱤᱭᱮᱫᱟ, ᱚᱱᱠᱟ ᱢᱟᱪᱷᱟ ᱵᱟᱝ ᱧᱮᱞᱚᱜ ᱠᱟᱱᱟ᱾ ᱚᱱᱟ ᱠᱚ ᱡᱟᱛᱮ ᱫᱤᱥᱟᱹ ᱨᱩᱣᱟᱹᱲ ᱞᱟᱹᱜᱤᱫ ᱛᱮ ᱛᱤᱨᱚᱱᱫᱟᱡᱤ ᱯᱨᱚᱛᱤᱡᱳᱜᱤᱛᱟ, ᱟᱜᱼᱥᱟᱨ ᱛᱩᱧ ᱯᱨᱚᱛᱤᱡᱳᱜᱤᱛᱟ, ᱠᱚᱲᱟ ᱦᱚᱯᱚᱱ ᱠᱩᱲᱤ ᱦᱚᱯᱚᱱ ᱵᱟᱱᱟ ᱦᱚᱲ ᱜᱮᱠᱚ ᱛᱟᱦᱮᱱᱟ᱾ ᱟᱨ ᱤᱱᱟᱹ ᱯᱚᱨᱮ ᱵᱤᱨ ᱵᱟᱱᱴᱟ ᱵᱟᱹᱡᱟᱹᱞ ᱥᱚᱨᱮᱱ ᱟᱹᱰᱤ ᱨᱩᱥᱤᱠᱟ ᱦᱚᱲᱮ ᱛᱟᱦᱮᱸ ᱠᱟᱱᱟ, ᱮᱱᱮᱡ ᱥᱮᱨᱮᱧ ᱛᱮ, ᱛᱤᱨᱭᱳ ᱵᱟᱱᱟᱢ ᱛᱮ᱾ ᱩᱱᱤ ᱦᱚᱸ ᱫᱤᱥᱟᱹ ᱠᱟᱛᱮᱫ ᱮᱱᱮᱡ ᱥᱮᱨᱮᱧ ᱨᱮᱱᱟᱜ ᱯᱨᱚᱛᱤᱡᱳᱜᱤᱛᱟ ᱦᱮᱱᱟᱜᱼᱟ᱾ ᱟᱨ ᱤᱱᱟᱹ ᱯᱚᱨᱮ ᱫᱚ ᱧᱤᱫᱟᱹ ᱥᱟᱱᱟᱢ ᱠᱚ ᱟᱵᱚ ᱥᱮᱴᱮᱨ ᱟᱠᱟᱱ ᱠᱚ ᱱᱤᱭᱮ, ᱟᱵᱚᱨᱮᱱ ᱥᱮᱨᱮᱧ ᱨᱩᱥᱤᱠᱟ ᱡᱟᱦᱟᱸᱭ ᱢᱮᱱᱟᱜ ᱠᱚᱣᱟ ᱥᱩᱨ ᱥᱩᱯᱩᱨ ᱨᱮᱱ, ᱩᱱᱠᱩ ᱱᱤᱭᱮ ᱢᱤᱫᱴᱮᱱ ᱛᱷᱚᱲᱟ ᱛᱷᱚᱲᱤ ᱯᱨᱳᱜᱨᱟᱢ ᱢᱮᱱᱟᱜᱼᱟ᱾ ᱱᱚᱣᱟ ᱠᱚ ᱨᱮᱜᱮ ᱯᱮ ᱢᱩᱪᱟᱹᱫ ᱮᱫ ᱛᱟᱵᱚᱱᱟ? ᱦᱮᱸ, ᱱᱮᱥ ᱫᱚ? ᱛᱮᱦᱮᱧ ᱱᱤᱭᱟᱹ 2021 ᱨᱮᱫᱚ ᱱᱚᱣᱟ ᱠᱳᱨᱳᱱᱟ ᱵᱷᱟᱭᱨᱟᱥ ᱨᱮᱱᱟᱜ ᱯᱨᱟᱫᱩᱨᱵᱷᱟᱵ ᱠᱷᱟᱹᱛᱤᱨ ᱛᱮ ᱱᱤᱭᱟᱹ ᱦᱩᱰᱤᱧ ᱢᱟᱪᱷᱟ ᱜᱮᱞᱮ ᱠᱚᱨᱟᱣ ᱮᱫᱟ᱾ ᱟᱪᱪᱷᱟ, ᱧᱩᱛᱩᱢ ᱫᱚ? ᱤᱧ ᱫᱚ ᱪᱚᱱᱫᱨᱚ ᱢᱳᱦᱚᱱ ᱢᱩᱨᱢᱩ᱾ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱯᱩᱨ ᱡᱮᱞᱟ ᱵᱟᱜᱟᱠᱷᱩᱞᱤᱭᱟ ᱟᱹᱫᱤᱵᱟᱹᱥᱤ ᱥᱟᱶᱛᱟ ᱥᱩᱥᱟᱹᱨ ᱠᱞᱟᱵᱽ ᱯᱟᱦᱴᱟ ᱠᱷᱚᱱᱟᱜ ᱯᱟᱨᱚᱢᱮᱱ 24 ᱡᱟᱱᱩᱣᱟᱨᱤ ᱡᱟᱹᱛᱤᱭᱟᱹᱨᱤ ᱠᱩᱲᱤ ᱜᱤᱫᱟᱹᱨ ᱢᱟᱦᱟ ᱞᱟᱥᱟᱲᱦᱮᱫ ᱛᱮ 2025 ᱥᱟᱞᱮ ᱵᱷᱤᱛᱨᱤ ᱛᱮ ᱥᱟᱱᱟᱢ ᱠᱚ ᱚᱞᱪᱤᱠᱤ ᱥᱮᱪᱮᱫᱚᱜ ᱞᱟᱹᱭᱛᱮ ᱥᱟᱶᱛᱟ ᱢᱤᱥᱚᱱ 2025 ᱨᱮᱭᱟᱜ ᱡᱚᱥ ᱨᱮ ᱥᱮᱴᱮᱨᱚᱜ ᱞᱟᱹᱜᱤᱫ ᱛᱮ ᱵᱟᱜᱟᱠᱷᱩᱞᱤᱭᱟ ᱞᱟᱫᱱᱟ ᱟᱛᱳ ᱨᱮᱱ ᱦᱩᱰᱤᱧ ᱜᱤᱫᱟᱹᱨ ᱠᱚ ᱟᱛᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱪᱮᱢᱮᱫ ᱟᱥᱲᱟ ᱠᱚ ᱩᱰᱷᱟᱹᱣ ᱥᱟᱹᱜᱩᱱ ᱠᱮᱫᱟ᱾ ᱯᱳᱭᱞᱳ ᱫᱤᱱ ᱫᱚ ᱚᱞᱚᱜ ᱯᱟᱲᱦᱟᱣ ᱢᱩᱪᱟᱹᱫ ᱠᱟᱛᱮ ᱥᱟᱱᱟᱢ ᱯᱟᱹᱴᱷᱩᱣᱟᱹ ᱜᱤᱫᱟᱹᱨ ᱠᱚ ᱥᱳᱲᱮ ᱠᱚ ᱡᱚᱢ ᱦᱚᱪᱚ ᱠᱮᱫ ᱠᱚᱣᱟ᱾ ᱚᱱᱟ ᱠᱟᱹᱢᱤ ᱦᱚᱨᱟ ᱨᱮ ᱥᱮᱞᱮᱫ ᱠᱚ ᱛᱟᱦᱮᱸ ᱠᱟᱱᱟ ᱜᱟᱶᱛᱟ ᱨᱮᱱ ᱯᱟᱨᱥᱮᱛ ᱡᱚᱞᱮᱥᱣᱚᱨ ᱢᱩᱨᱢᱩ, ᱡᱚᱜᱽ ᱯᱟᱨᱥᱮᱛ ᱡᱚᱭᱨᱟᱢ ᱢᱩᱨᱢᱩ, ᱥᱩᱛᱨᱮᱛ ᱥᱤᱵᱩᱞᱟᱞ ᱢᱩᱨᱢᱩ, ᱡᱚᱜᱽ ᱥᱩᱛᱨᱮᱛ ᱫᱚᱥᱨᱚᱛᱷ ᱥᱚᱨᱮᱱ, ᱠᱟᱹᱣᱰᱤ ᱜᱚᱰᱮᱛ ᱵᱩᱞᱪᱟᱸᱫᱽ ᱢᱩᱨᱢᱩ ᱥᱟᱶᱛᱮ ᱥᱟᱸᱜᱮ ᱟᱛᱳ ᱦᱚᱲ ᱠᱚ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾